ᱵᱷᱟᱨᱚᱛᱤᱭᱚ ᱚᱞᱤᱢᱯᱤᱠ ᱮᱥᱳᱥᱤᱭᱮᱥᱚᱱ ᱨᱮᱱ ᱢᱟᱨᱮ ᱥᱚᱵᱷᱟᱯᱚᱛᱤ ᱥᱚᱨᱚᱫ ᱯᱟᱣᱟᱨ, ᱠᱨᱤᱲᱟ ᱢᱚᱱᱛᱨᱤ ᱥᱩᱱᱤᱞ ᱠᱮᱫᱟᱨ, ᱢᱚᱱᱛᱨᱤ ᱯᱚᱨᱤᱥᱚᱫ ᱢᱚᱱᱛᱨᱤ ᱚᱫᱤᱛᱤ ᱛᱟᱛᱠᱟᱨᱮ ᱥᱟᱶᱛᱮ ᱟᱨᱦᱚᱸ ᱮᱴᱟᱜ ᱢᱚᱱᱛᱨᱤ ᱠᱚ ᱥᱟᱶᱛᱮ ᱢᱟᱹᱱᱟᱱ ᱦᱚᱲ ᱠᱚᱦᱚᱸ ᱯᱩᱱᱮ ᱨᱮᱭᱟᱜ ᱥᱤᱵ ᱪᱷᱚᱛᱨᱚᱯᱚᱛᱤ ᱥᱯᱳᱨᱴᱥ ᱠᱚᱢᱯᱞᱮᱠᱥ ᱨᱮ ᱨᱮᱥ ᱴᱨᱟᱠ ᱨᱮᱭᱟᱜ ᱢᱤᱫ ᱜᱟᱹᱰᱤ ᱠᱚ ᱪᱟᱞᱟᱣᱮᱫ ᱠᱟᱱ ᱛᱟᱦᱮᱸᱱ᱾ ᱚᱱᱟ ᱧᱮᱞ ᱠᱟᱛᱮ ᱠᱨᱤᱲᱟ ᱢᱚᱱᱛᱨᱤ ᱠᱤᱨᱚᱱ ᱨᱤᱡᱤᱡᱩᱣᱟᱜ ᱞᱟᱹᱭ, ᱫᱤᱥᱚᱢ ᱨᱮ ᱵᱟᱝᱢᱟ ᱱᱤᱛ ᱦᱚᱸ ᱠᱷᱮᱞᱳᱰᱤᱭᱟᱹ ᱠᱚᱣᱟᱜ ᱯᱚᱨᱡᱟᱯᱛᱚ ᱯᱚᱨᱤᱢᱟᱱ ᱥᱟᱢᱟᱱ ᱨᱮᱭᱟᱜ ᱚᱵᱷᱟᱵᱽ ᱢᱮᱱᱟᱜᱼᱟ᱾ ᱵᱷᱟᱨᱚᱛ ᱫᱤᱥᱚᱢ ᱨᱮ ᱨᱟᱡᱽᱫᱷᱟᱱᱤ ᱠᱟᱞᱤᱱᱫᱤ ᱠᱩᱧᱡᱽ ᱴᱚᱴᱷᱟ ᱡᱚᱢᱩᱱᱟ ᱱᱟᱹᱭ ᱨᱮ ᱟᱹᱰᱤᱜᱟᱱ ᱵᱤᱥᱟᱠᱛᱚ ᱯᱷᱳᱢ ᱢᱤᱫ ᱥᱟᱶᱛᱮ ᱫᱟᱜ ᱨᱮ ᱵᱚᱦᱮᱞᱚᱜ ᱠᱟᱱ ᱛᱟᱦᱮᱸᱱ᱾ ᱥᱟᱪᱟᱨᱦᱮᱫ ᱥᱟᱬᱮᱥᱤᱭᱟᱹ ᱠᱚᱣᱟᱜ ᱞᱟᱹᱭ, ᱫᱟᱜ ᱨᱮ ᱱᱚᱝᱠᱟᱱ ᱵᱤᱥᱟᱠᱛᱚ ᱯᱷᱳᱢ ᱵᱚᱦᱮᱞᱚᱜ ᱠᱟᱱ ᱠᱷᱟᱹᱛᱤᱨ ᱦᱟᱯᱮᱱ ᱫᱤᱱ ᱨᱮ ᱟᱹᱰᱤᱜᱟᱱ ᱮᱴᱠᱮᱴᱚᱬᱮ ᱨᱮᱠᱚ ᱯᱟᱲᱟᱣ ᱫᱟᱲᱮᱭᱟᱜᱼᱟ ᱚᱱᱟ ᱴᱚᱴᱷᱟ ᱨᱮᱱ ᱟᱹᱰᱤᱜᱟᱱ ᱢᱟᱹᱱᱢᱤ ᱠᱚ᱾ Universal action film F9 The Fast Saga ᱩᱛᱛᱚᱨ ᱟᱢᱮᱨᱤᱠᱟ ᱫᱤᱥᱚᱢ ᱨᱮᱭᱟᱜ ᱵᱚᱠᱥ ᱚᱯᱷᱤᱥ ᱨᱮ ᱟᱹᱰᱤᱜᱟᱱ ᱯᱨᱚᱪᱟᱨ ᱮ ᱧᱟᱢ ᱞᱮᱜᱼᱟ᱾ ᱥᱟᱶᱛᱮ ᱩᱛᱛᱚᱨ ᱟᱢᱮᱨᱤᱠᱟ ᱨᱮᱭᱟᱜ 4179 ᱜᱚᱴᱟᱝ ᱥᱤᱱᱮᱢᱟ ᱦᱚᱞ ᱠᱚᱨᱮ ᱚᱱᱟ ᱯᱷᱤᱞᱢ ᱫᱚ ᱩᱫᱩᱜ ᱥᱚᱫᱚᱨ ᱦᱩᱭ ᱞᱮᱱᱟ᱾ ᱩᱛᱛᱚᱨ ᱟᱢᱮᱨᱤᱠᱟ ᱫᱤᱥᱚᱢ ᱠᱷᱚᱱ 38 ᱢᱟᱦᱟ ᱢᱩᱫᱽᱨᱮ 48.3 ᱢᱤᱞᱤᱭᱚᱱ ᱰᱚᱞᱟᱨ ᱮ ᱤᱱᱠᱟᱢ ᱠᱮᱜᱼᱟ ᱚᱱᱟ ᱯᱷᱤᱞᱢ ᱫᱚ᱾ ᱱᱤᱛ ᱫᱚ ᱵᱷᱟᱨᱚᱛ ᱫᱤᱥᱚᱢ ᱨᱮ ᱵᱟᱹᱭ ᱵᱟᱹᱭ ᱛᱮ ᱠᱚᱢ ᱦᱤᱡᱩᱜ ᱠᱟᱱᱟ ᱠᱳᱨᱳᱱᱟ ᱟᱡᱟᱨ ᱛᱮ ᱥᱤᱢᱟᱹᱲ ᱦᱚᱪᱚ ᱟᱠᱟᱱ ᱢᱟᱹᱱᱢᱤ ᱠᱚᱣᱟᱜ ᱞᱮᱠᱷᱟ ᱫᱚ᱾ ᱯᱟᱨᱚᱢᱮᱱ 24 ᱴᱟᱲᱟᱝ ᱢᱩᱫᱽᱨᱮ ᱵᱷᱟᱨᱚᱛ ᱫᱤᱥᱚᱢ ᱨᱮ ᱱᱟᱣᱟ ᱛᱮ ᱠᱳᱨᱳᱱᱟ ᱟᱡᱟᱨ ᱛᱮᱠᱚ ᱥᱤᱢᱟᱹᱲ ᱦᱚᱪᱚ ᱟᱠᱟᱱᱟ 46,148 ᱜᱚᱴᱟᱝ ᱦᱚᱲ ᱟᱨ ᱠᱚ ᱜᱚᱡ ᱜᱩᱨ ᱟᱠᱟᱱᱟ 779 ᱜᱚᱴᱟᱝ ᱦᱚᱲ᱾ ᱛᱚᱵᱮ ᱱᱤᱛᱚᱜ ᱵᱷᱟᱨᱚᱛ ᱫᱤᱥᱚᱢ ᱨᱮ ᱠᱳᱨᱳᱱᱟ ᱟᱡᱟᱨ ᱠᱷᱚᱱ ᱱᱟᱯᱟᱭ ᱨᱩᱣᱟᱹᱲᱚᱜ ᱨᱮᱭᱟᱜ ᱞᱮᱠᱷᱟ ᱫᱚ 96.80 ᱦᱤᱸᱥ ᱥᱮᱴᱮᱨ ᱟᱠᱟᱱᱟ᱾ ᱠᱳᱨᱳᱱᱟ ᱠᱳᱨᱳᱱᱟ ᱟᱡᱟᱨ ᱠᱷᱟᱹᱛᱤᱨ ᱜᱚᱴᱟ ᱵᱷᱟᱨᱚᱛ ᱫᱤᱥᱚᱢ ᱨᱮᱭᱟᱜ ᱟᱭᱢᱟ ᱜᱚᱴᱟᱝ ᱴᱷᱟᱶ ᱥᱟᱶᱛᱮ ᱨᱟᱡᱚᱥᱛᱷᱟᱱ ᱯᱚᱱᱚᱛ ᱨᱮᱦᱚᱸ ᱦᱟᱹᱯᱤᱫ ᱛᱟᱦᱮᱸ ᱠᱟᱱᱟ ᱡᱚᱛᱚ ᱞᱮᱠᱟᱱ ᱫᱷᱚᱨᱚᱢ ᱴᱷᱟᱶ ᱨᱮ ᱫᱮᱣᱟ ᱥᱮᱵᱟ ᱨᱮᱭᱟᱜ᱾ ᱛᱚᱵᱮ ᱱᱤᱛᱚᱜ ᱫᱚ ᱨᱟᱡᱚᱥᱛᱷᱟᱱ ᱯᱚᱱᱚᱛ ᱨᱮᱭᱟᱜ ᱟᱭᱢᱟ ᱜᱚᱴᱟᱝ ᱫᱷᱚᱨᱚᱢ ᱜᱟᱲ ᱠᱚ ᱡᱷᱤᱡ ᱦᱩᱭ ᱟᱠᱟᱱ ᱨᱮᱦᱚᱸ ᱢᱟᱱᱟᱣ ᱦᱩᱭᱩᱜᱼᱟ ᱟᱹᱰᱤ ᱜᱟᱱ ᱥᱚᱨᱠᱟᱨᱤ ᱟᱹᱱ ᱟᱹᱨᱤ ᱠᱚ᱾ ᱠᱳᱨᱳᱱᱟ ᱟᱡᱟᱨ ᱨᱮᱭᱟᱜ ᱯᱩᱭᱞᱩ ᱰᱳᱡᱽ ᱡᱟᱦᱟᱸᱭ ᱢᱟᱹᱱᱢᱤ ᱠᱚᱠᱚ ᱦᱟᱛᱟᱣ ᱟᱠᱟᱫᱟ, ᱩᱱᱠᱩ ᱜᱮ ᱫᱷᱚᱨᱚᱢ ᱴᱷᱟᱶ ᱨᱮ ᱵᱚᱞᱚᱱ ᱨᱮᱭᱟᱜ ᱫᱟᱣ ᱫᱚᱠᱚ ᱧᱟᱢ ᱫᱟᱲᱮᱭᱟᱜᱼᱟ᱾ ᱵᱷᱟᱨᱚᱛ ᱫᱤᱥᱚᱢ ᱨᱮᱱ ᱫᱩᱠ ᱫᱟᱨᱟᱢ ᱢᱚᱱᱛᱨᱤ ᱨᱟᱡᱽᱱᱟᱛᱷ ᱥᱤᱝ ᱟᱜ ᱯᱮ ᱢᱟᱦᱟ ᱨᱮᱭᱟᱜ ᱞᱟᱫᱟᱠᱷ ᱥᱚᱯᱚᱨ ᱛᱟᱦᱮᱸ ᱠᱟᱱ ᱛᱟᱭᱟ᱾ 28 ᱟᱱᱟᱝ ᱡᱩᱱ ᱨᱮ ᱥᱤᱢᱟ ᱨᱮᱭᱟᱜ ᱥᱚᱲᱚᱠ ᱡᱩᱛ ᱥᱚᱝᱥᱛᱷᱟ ᱤᱱᱯᱷᱨᱟ ᱯᱨᱚᱠᱚᱞᱯᱚ ᱦᱚᱸᱭ ᱩᱰᱷᱟᱹᱣ ᱥᱟᱹᱜᱩᱱ ᱠᱮᱫᱟ᱾ ᱞᱟᱫᱟᱠᱷ ᱥᱚᱯᱷᱚᱨ ᱚᱠᱛᱚ ᱨᱮᱜᱮ ᱠᱟᱨᱩ ᱢᱤᱞᱤᱴᱟᱨᱤ ᱥᱴᱮᱥᱚᱱ ᱨᱮ ᱫᱤᱥᱚᱢ ᱨᱮᱱ ᱯᱷᱟᱹᱫ ᱠᱚ ᱥᱟᱞᱟᱜ ᱦᱚᱸᱭ ᱨᱚᱯᱚᱲ ᱮᱱᱟ᱾ ᱡᱚᱢᱢᱩ ᱠᱟᱥᱢᱤᱨ ᱯᱚᱱᱚᱛ ᱨᱮᱭᱟᱜ ᱵᱩᱨᱩ ᱴᱚᱴᱷᱟ ᱨᱮᱱ ᱟᱹᱰᱤᱜᱟᱱ ᱢᱟᱹᱱᱢᱤ ᱱᱟᱞᱦᱟ ᱛᱩᱢᱟᱹᱞ ᱠᱟᱹᱢᱤ ᱵᱟᱝ ᱠᱟᱛᱮ ᱨᱮᱥᱚᱢ ᱪᱟᱥ ᱨᱮᱜᱮ ᱵᱟᱹᱲᱛᱤ ᱚᱠᱛᱚ ᱠᱚ ᱮᱢ ᱮᱫᱟ᱾ ᱨᱮᱥᱚᱢ ᱪᱟᱥ ᱫᱚ ᱠᱟᱹᱣᱰᱤ ᱟᱹᱨᱤ ᱠᱮᱴᱮᱡ ᱨᱮᱭᱟᱜ ᱢᱤᱫ ᱢᱟᱨᱟᱝ ᱰᱟᱦᱟᱨ ᱠᱟᱱᱟ᱾ ᱚᱱᱟ ᱠᱷᱟᱹᱛᱤᱨ ᱡᱚᱢᱢᱩ ᱠᱟᱥᱢᱤᱨ ᱯᱚᱱᱚᱛ ᱥᱚᱨᱠᱟᱨ ᱨᱮᱥᱚᱢ ᱩᱛᱯᱟᱫᱚᱱ ᱵᱟᱹᱲᱛᱤ ᱞᱟᱹᱜᱤᱫ ᱛᱮ ᱠᱳᱠᱚᱱ ᱨᱮᱭᱟᱜ ᱞᱟᱞᱚᱱ ᱯᱟᱞᱚᱱ ᱪᱮᱛᱟᱱ ᱨᱮᱜᱮ ᱵᱟᱹᱲᱛᱤ ᱯᱚᱫᱚᱠᱷᱮᱯ ᱮ ᱦᱟᱛᱟᱣ ᱟᱠᱟᱫᱟ᱾ 1971 ᱥᱟᱞ ᱨᱮ ᱯᱟᱠᱤᱥᱛᱟᱱ ᱵᱤᱨᱳᱫᱷ ᱨᱮ ᱵᱷᱟᱨᱚᱛ ᱫᱤᱥᱚᱢ ᱨᱮᱭᱟᱜ ᱢᱤᱫ ᱢᱟᱨᱟᱝ ᱞᱟᱹᱲᱦᱟᱹᱭ ᱦᱩᱭ ᱞᱮᱱᱟ ᱟᱨ ᱚᱱᱟ ᱞᱟᱹᱲᱦᱟᱹᱭ ᱛᱟᱞᱟᱛᱮ ᱡᱤᱛᱠᱟᱹᱨ ᱦᱩᱭ ᱞᱮᱱᱟ ᱵᱷᱟᱨᱚᱛ ᱫᱤᱥᱚᱢ ᱨᱮᱭᱟᱜ᱾ ᱚᱱᱟ ᱡᱤᱛᱠᱟᱹᱨ ᱨᱮᱭᱟᱜ 50 ᱥᱮᱨᱢᱟ ᱩᱭᱦᱟᱹᱨ ᱨᱩᱣᱟᱹᱲ ᱠᱟᱛᱮ 28 ᱟᱱᱟᱝ ᱡᱩᱱ ᱨᱮ ᱵᱟᱨᱟᱢᱩᱞᱞᱟ ᱴᱚᱴᱷᱟ ᱨᱮ ᱨᱟᱹᱥᱠᱟᱹ ᱨᱚᱢᱚᱡᱽ ᱛᱟᱞᱟᱛᱮ ᱢᱟᱱᱟᱣ ᱠᱮᱜᱼᱟ ᱠᱚ ᱡᱤᱛᱠᱟᱹᱨ ᱢᱟᱦᱟ᱾ ᱡᱚᱢᱢᱩ ᱠᱟᱥᱢᱤᱨ ᱯᱚᱱᱚᱛ ᱨᱮᱭᱟᱜ ᱜᱮᱱᱰᱟᱨᱵᱟᱞᱟ ᱦᱚᱱᱚᱛ ᱛᱩᱞᱢᱩᱞᱞᱟ ᱟᱛᱩ ᱨᱮ ᱢᱮᱱᱟᱜᱼᱟ ᱠᱷᱤᱨ ᱵᱷᱚᱵᱟᱱᱤ ᱢᱚᱱᱫᱤᱨ᱾ ᱠᱟᱥᱢᱤᱨ ᱯᱚᱱᱚᱛ ᱨᱮᱱ ᱠᱟᱥᱢᱤᱨᱤ ᱯᱚᱱᱰᱤᱛ ᱠᱚ ᱞᱟᱹᱜᱤᱫ ᱱᱚᱣᱟ ᱫᱚ ᱢᱤᱫ ᱢᱟᱨᱟᱝ ᱯᱚᱨᱚᱵᱽ ᱠᱟᱱᱟ ᱟᱨ ᱱᱚᱣᱟ ᱯᱚᱨᱚᱵᱽ ᱨᱮ ᱡᱟᱹᱛ, ᱯᱟᱹᱨᱥᱤ, ᱫᱷᱚᱨᱚᱢ, ᱠᱚᱨᱚᱢ ᱵᱟᱝ ᱧᱮᱞ ᱠᱟᱛᱮ ᱟᱹᱰᱤ ᱟᱭᱢᱟ ᱜᱟᱛᱟᱠ ᱨᱮᱱ ᱦᱚᱲ ᱜᱮ ᱥᱮᱴᱮᱨ ᱠᱟᱛᱮ ᱚᱸᱰᱮ ᱠᱚ ᱫᱮᱣᱟ ᱥᱮᱵᱟ ᱠᱮᱫᱟ᱾ ᱵᱷᱟᱨᱚᱛ ᱫᱤᱥᱚᱢ ᱱᱚᱝᱠᱟᱱ ᱢᱤᱫ ᱫᱤᱥᱚᱢ ᱠᱟᱱᱟ, ᱡᱟᱦᱟᱸ ᱫᱤᱥᱚᱢ ᱨᱮ ᱟᱭᱢᱟ ᱜᱟᱛᱟᱠ, ᱟᱭᱢᱟ ᱟᱲᱟᱝ ᱥᱟᱶᱛᱮ ᱟᱭᱢᱟ ᱫᱷᱚᱨᱚᱢ ᱢᱟᱱᱟᱣᱟᱱ ᱢᱟᱹᱱᱢᱤ ᱠᱚ ᱛᱟᱦᱮᱱ ᱠᱟᱱᱟ᱾ ᱥᱟᱱᱟᱢ ᱠᱚᱣᱟᱜ ᱜᱮ ᱢᱤᱫ ᱱᱟᱯᱟᱭ ᱥᱟᱹᱜᱟᱹᱭ ᱢᱮᱱᱟᱜᱼᱟ᱾ सभी तरह की लेबर मेरे पास रहती है, क्योंकि मुसलमान भाई किसी चीज़ के एक्सपर्ट हैं, दूसरा समाज का किसी चीज़ का एक्सपर्ट है, तो हर आदमी अपने अपने फ़न का फ़नकार है। तो सभी से मिल कर के हमारी इंडस्ट्री चलती है।